ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱟᱛᱟᱝ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱱᱚᱜᱼᱚ ᱱᱚᱝᱠᱟ ᱵᱟᱦᱨᱮ ᱥᱮᱫ ᱢᱟᱵᱚᱱ ᱧᱮᱞ ᱫᱟᱲᱮᱭᱟᱜ ᱠᱟᱱᱟ ᱪᱮᱫ ᱞᱮᱠᱟᱭ ᱫᱟᱜ ᱡᱟᱹᱯᱩᱫ ᱟᱵᱚᱱ ᱠᱟᱱᱟ᱾ ᱟᱨ ᱚᱱᱠᱟ ᱫᱚ ᱵᱤᱴᱤ ᱥᱠᱩᱞ ᱵᱚᱱ ᱤᱫᱤ ᱦᱚᱴᱚ ᱞᱮᱫᱮ ᱛᱟᱦᱮᱸᱫ, ᱟᱨ ᱥᱠᱩᱞ ᱤᱫᱤ ᱦᱚᱴᱚ ᱥᱮᱴᱮᱨ ᱵᱟᱲᱟ ᱛᱮᱜᱮ ᱟᱹᱰᱤᱜᱟᱱ ᱴᱟᱭᱤᱢ ᱦᱚᱸ ᱦᱩᱭ ᱤᱫᱤ ᱜᱚᱫ ᱟᱠᱟᱱᱟ᱾ ᱟᱨ ᱟᱫᱷᱟ ᱠᱷᱚᱱ ᱜᱮ ᱱᱟᱦᱟᱜ ᱵᱚᱱ ᱨᱩᱣᱟᱹᱲ ᱦᱮᱡ ᱮᱱᱟ, ᱥᱠᱩᱞ ᱩᱛᱟᱹᱨ ᱵᱟᱵᱚᱱ ᱥᱮᱴᱮᱨ ᱞᱮᱱᱟ᱾ ᱱᱚᱣᱟ ᱤᱫᱤ ᱛᱮ ᱵᱟᱵᱚᱱ ᱥᱮᱴᱮᱨ ᱞᱮᱱᱟ, ᱩᱱᱟᱹᱜ ᱥᱚᱠᱛᱚ ᱫᱟᱜᱮᱜᱼᱟ ᱛᱟᱦᱮᱸᱫ, ᱢᱟᱱᱮ ᱪᱟᱞᱟᱣ ᱦᱚᱸ ᱵᱟᱭ ᱜᱟᱱᱚᱜ ᱠᱟᱱᱟ ᱛᱟᱦᱮᱸᱫ᱾ ᱚᱱᱟ ᱤᱫᱤ ᱛᱮ ᱵᱟᱵᱚᱱ ᱪᱟᱞᱟᱣ ᱞᱮᱱᱟ ᱥᱠᱩᱞ ᱠᱚᱫᱚ, ᱪᱷᱩᱴᱤ ᱜᱮ ᱦᱚᱪᱚ ᱠᱮᱫᱮᱭᱟ ᱵᱚᱱ ᱛᱮᱦᱮᱧ ᱫᱚ᱾ ᱟᱨ ᱫᱷᱤᱱᱟᱹᱝ ᱦᱚᱸ ᱛᱤᱱᱟᱹᱜ ᱥᱚᱠᱛᱚ ᱫᱟᱜᱟ, ᱚᱱᱟ ᱤᱫᱤ ᱠᱟᱛᱮ ᱦᱚᱸ ᱱᱟᱦᱟᱜ ᱵᱚᱱ ᱪᱷᱩᱴᱤ ᱦᱚᱪᱚ ᱟᱠᱟᱫᱟ᱾ ᱡᱩᱫᱤ ᱫᱷᱤᱱᱟᱹᱝ ᱟᱹᱜᱩ ᱠᱚ ᱵᱟᱵᱚᱱ ᱥᱚᱢᱚᱭᱚᱜᱼᱟ, ᱱᱚᱝᱠᱟ ᱜᱮ ᱡᱩᱫᱤ ᱫᱟᱜᱽ ᱠᱷᱟᱱᱮ, ᱟᱫᱚ ᱵᱚᱱ ᱵᱷᱟᱹᱵᱤ ᱠᱮᱜᱼᱟ ᱟᱫᱷᱟ ᱵᱚᱱ ᱥᱮᱴᱮᱨ ᱴᱷᱤᱠ ᱞᱮᱱᱟ, ᱟᱫᱷᱟ ᱠᱷᱚᱱ ᱛᱷᱤᱨ ᱜᱮ ᱵᱟᱭ ᱛᱷᱤᱨᱮᱫ ᱠᱷᱟᱱ ᱨᱩᱣᱟᱹᱲ ᱦᱚᱪᱚ ᱠᱮᱫᱮᱭᱟ ᱵᱚᱱ, ᱪᱷᱩᱴᱤ ᱦᱚᱪᱚ ᱠᱮᱫᱮᱭᱟ ᱵᱚᱱ᱾ ᱟᱨ ᱱᱤᱛᱚᱜ ᱫᱚ ᱱᱟᱦᱟᱜ ᱚᱸᱰᱮ ᱠᱷᱚᱱ ᱦᱮᱡ ᱵᱟᱲᱟ ᱠᱟᱛᱮᱫ ᱟᱨ ᱫᱚ ᱱᱚᱰᱮ ᱟᱹᱛᱩ ᱥᱠᱩᱞ ᱫᱟᱬᱟ ᱵᱟᱲᱟ ᱞᱮᱠᱟᱭ ᱪᱟᱞᱟᱣ ᱧᱚᱜ ᱠᱟᱱᱟ᱾ ᱧᱮᱞ ᱟᱹᱜᱩᱭᱟ ᱱᱟᱦᱟᱜ ᱵᱚᱱ ᱫᱷᱤᱱᱟᱹᱝ ᱜᱮ ᱡᱩᱫᱤ ᱥᱚᱢᱚᱭ ᱟᱵᱚᱱ᱾ ᱟᱨ ᱵᱟᱹᱫᱽ ᱥᱮᱫ ᱪᱟᱞᱟᱜ ᱦᱚᱸ ᱱᱚᱣᱟ ᱵᱚᱛᱚᱨ ᱵᱩᱡᱷᱟᱹᱜ ᱠᱟᱱᱟ, ᱦᱩᱰᱩᱨᱮᱜᱼᱟᱭ, ᱚᱱᱟ ᱤᱫᱤ ᱛᱮ ᱱᱟᱦᱟᱜ ᱟᱵᱚ ᱦᱚᱸ ᱵᱟᱵᱚᱱ ᱢᱚᱱᱮ ᱫᱷᱟᱨᱟᱣᱟᱜ ᱠᱟᱱᱟ ᱱᱤᱛᱚᱜ ᱫᱚ᱾ ᱫᱷᱤᱱᱟᱹᱝ ᱠᱚᱛᱮ ᱜᱮ ᱱᱟᱦᱟᱜ ᱡᱩᱫᱤ ᱛᱷᱤᱨ ᱛᱷᱟᱨ ᱫᱷᱟᱨᱟᱭᱟ, ᱮᱱᱠᱷᱟᱱ ᱫᱚ ᱵᱟᱹᱫᱽ ᱠᱚᱵᱚᱱ ᱧᱮᱞ ᱟᱹᱜᱩ ᱧᱚᱜᱟ, ᱛᱤᱱᱟᱹᱜ ᱫᱟᱜ ᱠᱚ ᱥᱟᱨᱮᱲ ᱟᱠᱟᱱᱟ ᱪᱮ ᱟᱸᱡᱮᱫ ᱟᱠᱟᱱᱟ, ᱪᱮᱫ ᱞᱮᱠᱟ ᱯᱮᱨᱮᱡ ᱟᱠᱟᱱᱟ, ᱚᱱᱟ ᱠᱚᱵᱚᱱ ᱧᱮᱞ ᱟᱹᱜᱩᱭᱟ᱾ ᱵᱟᱠᱷᱟᱱ ᱦᱟᱸᱜ ᱵᱚᱱ ᱯᱷᱩᱲ ᱠᱟᱜᱼᱟ, ᱡᱩᱫᱤ ᱟᱹᱰᱤ ᱥᱚᱠᱛᱚ ᱜᱮ ᱱᱟᱦᱟᱜ ᱫᱟᱜ ᱯᱮᱨᱮᱡ ᱠᱚᱜᱼᱟ, ᱮᱱᱠᱷᱟᱱ ᱫᱚ ᱯᱷᱩᱲ ᱦᱩᱭᱩᱜᱼᱟ᱾ 5 hours later. ᱟᱨ ᱫᱟᱜ ᱡᱟᱹᱯᱩᱫ ᱢᱟ ᱛᱟᱵᱚᱱ ᱮᱱᱟᱝ ᱠᱷᱚᱱ ᱛᱷᱤᱨ ᱜᱮ ᱵᱟᱭ ᱛᱷᱤᱨ ᱞᱟᱜᱼᱟ, ᱤᱱᱠᱟᱹ ᱜᱮ ᱧᱩᱨᱮᱜᱼᱟᱭ᱾ ᱟᱨ ᱱᱚᱰᱮ ᱫᱚ ᱛᱮᱦᱮᱧ ᱦᱚᱸ ᱵᱟᱵᱟᱭ ᱟᱹᱜᱩ ᱛᱚᱨᱟ ᱟᱠᱟᱫ ᱠᱚᱣᱟ᱾ ᱦᱚᱯᱚᱱ ᱠᱚᱜᱮ ᱵᱮᱱᱟᱣ ᱟᱠᱟᱫ᱾ ᱯᱩᱴᱷᱤ, ᱵᱩᱢᱵᱩᱡ ᱟᱨ ᱰᱟᱹᱴᱠᱟᱹ ᱠᱚ ᱢᱮᱱᱟᱜ ᱠᱚᱣᱟ᱾ ᱵᱟᱹᱵᱩ ᱦᱚᱸᱭ ᱢᱮᱥᱟ ᱟᱠᱟᱱᱟ ᱱᱚᱰᱮ᱾ ᱪᱚᱞᱚ, ᱟᱢ ᱦᱚᱸ ᱥᱟᱞᱟ ᱠᱚᱢ ᱱᱚᱰᱮ, ᱡᱚᱛᱚ ᱦᱚᱲ ᱛᱮ᱾ ᱯᱷᱤᱥ᱾ ᱢᱟ, ᱢᱟ, ᱞᱟᱹᱭᱟᱭ ᱢᱮ᱾ ᱯᱷᱤᱥ, ᱯᱷᱤᱥ᱾ ᱦᱚᱸ, ᱯᱷᱤᱥ᱾ ᱮ ᱫᱷᱚᱱᱟ, ᱦᱟᱭ ᱵᱤᱥᱠᱩᱴ᱾ ᱪᱮᱞᱮ ᱡᱚᱢᱟ ᱱᱟᱦᱟᱜ᱾ ᱯᱷᱤᱥ ᱮ ᱥᱟᱵᱮᱫ ᱠᱚᱣᱟ, ᱯᱷᱤᱥ, ᱯᱷᱤᱥ᱾ ᱪᱤᱞᱤ ᱯᱷᱤᱥ ᱠᱟᱱᱟ ᱠᱚ ᱱᱩᱠᱩ ᱫᱚ? ᱯᱩᱴᱷᱤ ᱯᱷᱤᱥ ᱪᱮ ᱜᱮᱸᱫᱽᱨᱟᱝ ᱯᱷᱤᱥ ᱪᱮ ᱰᱟᱹᱴᱠᱟᱹ, ᱦᱮᱸ? ᱟᱨ ᱛᱤᱱᱟᱹᱜ ᱵᱤᱱ ᱥᱟᱨᱮᱡ ᱟᱠᱟᱫ ᱠᱚᱣᱟ? ᱢᱮᱱᱟᱜ ᱠᱚᱜᱮᱭᱟ, ᱰᱷᱮᱨ ᱜᱮ᱾ ᱡᱤᱢᱛᱟᱹ ᱜᱮᱭᱟ ᱠᱚ? ᱡᱤᱢᱛᱟᱹ ᱜᱮᱭᱟ ᱠᱚ᱾ ᱛᱤᱱᱟᱹᱜ ᱨᱮᱱᱟᱝ ᱮ ᱟᱹᱜᱩ ᱟᱠᱟᱫ ᱠᱚᱣᱟ? 50 ᱴᱟᱠᱟ ᱨᱮᱱ᱾ 50 ᱴᱟᱠᱟ ᱨᱮᱱ ᱵᱟᱵᱟᱭ ᱟᱹᱜᱩ ᱛᱚᱨᱟ ᱟᱠᱟᱫ ᱠᱚᱣᱟ᱾ ᱵᱟᱝᱟ, ᱮᱱ ᱨᱮᱦᱚᱸ 50 ᱴᱟᱠᱟ ᱨᱮᱱ ᱫᱚ ᱟᱹᱰᱤ ᱰᱷᱮᱨ ᱜᱮᱭᱟ ᱠᱚ᱾ ᱱᱤᱱᱟᱹᱜ ᱦᱚᱸ 50 ᱴᱟᱠᱟ ᱨᱮᱱ ᱵᱟᱠᱚ ᱧᱟᱢᱚᱜᱼᱟ᱾ ᱟᱨ ᱡᱟᱹᱯᱩᱫ ᱢᱟ ᱛᱟᱵᱚᱱ ᱮᱱᱟᱝ ᱠᱷᱚᱱ ᱛᱷᱤᱨ ᱜᱮ ᱵᱟᱭ ᱛᱷᱤᱨ ᱟᱠᱟᱫᱼᱟ, ᱤᱱᱠᱟᱹ ᱜᱮ ᱧᱩᱨᱮᱜᱼᱟᱭ᱾ ᱤᱱᱟᱹ ᱠᱷᱚᱱ ᱰᱷᱮᱨ ᱜᱚᱫᱮᱜᱼᱟᱭ ᱢᱤᱫ ᱵᱮᱲᱟ, ᱟᱨ ᱢᱤᱫ ᱵᱮᱲᱟ ᱠᱚᱢ ᱠᱚᱢᱮ ᱧᱩᱨᱮᱜᱼᱟ, ᱴᱷᱤᱠ ᱴᱷᱤᱠᱟᱹᱱᱟ ᱵᱟᱹᱱᱩᱜ ᱟᱹᱱᱤᱡ, ᱢᱟᱱᱮ ᱵᱟᱦᱨᱮ ᱥᱮᱫ ᱪᱟᱞᱟᱣ ᱦᱚᱸ ᱢᱩᱥᱠᱤᱞ ᱜᱮᱭᱟ᱾ ᱱᱚᱛᱮ ᱨᱮ ᱢᱤᱫ ᱫᱷᱟᱣ ᱵᱤᱱ ᱩᱪᱟᱹᱲ ᱮᱱᱟ᱾ ᱟᱨ ᱱᱚᱛᱮ ᱨᱮᱫᱚ ᱵᱤᱱ ᱞᱚᱦᱚᱫᱚᱜᱼᱟ, ᱦᱟᱱᱟ ᱯᱟᱥᱴᱟ, ᱦᱟᱱᱟ ᱯᱟᱥᱴᱟ, ᱦᱟᱱᱟ ᱯᱟᱥᱴᱟ, ᱦᱟᱱᱟ ᱯᱟᱥᱴᱟ ᱦᱩᱱᱟᱹᱝ᱾ ᱟᱪᱪᱷᱟ, ᱢᱟ ᱫᱟᱜ ᱥᱩᱨ ᱫᱷᱟᱨᱟ ᱥᱮᱫ ᱨᱮ᱾ ᱚᱲᱟᱜ ᱨᱮ ᱵᱟᱹᱦᱩ ᱛᱟᱹᱠᱤᱱ ᱫᱚ ᱵᱟᱭ ᱯᱚᱥᱟᱣ ᱞᱮᱫ ᱠᱤᱱᱟ ᱦᱟᱹᱠᱩ ᱥᱟᱯᱷᱟ, ᱟᱫᱚ ᱵᱟᱦᱨᱮ ᱥᱮᱫ ᱠᱤᱱ ᱚᱰᱚᱠ ᱮᱱᱟ ᱱᱤᱛᱚᱜ ᱫᱚ᱾ ᱩᱱᱠᱤᱱ ᱯᱟᱯᱟ ᱛᱟᱹᱠᱤᱱ ᱧᱮᱞ ᱠᱤᱱ ᱢᱮ᱾ ᱫᱮᱞᱟ, ᱫᱮᱞᱟ, ᱦᱤᱡᱩᱜ ᱢᱮ᱾ ᱟᱫᱚ ᱚᱠᱚᱭ ᱥᱟᱞᱟᱜ ᱮᱢ ᱡᱚᱢᱟ? ᱫᱮᱞᱟ, ᱦᱤᱡᱩᱜ ᱢᱮ᱾ ᱟᱨ ᱩᱛᱩ ᱫᱚ ᱛᱟᱵᱚᱱ ᱱᱚᱜᱼᱚᱭ ᱛᱚᱨᱟ ᱮᱱᱟᱝ ᱵᱚᱱ ᱧᱮᱞ ᱟᱠᱟᱫ ᱜᱮᱭᱟ᱾ ᱱᱚᱣᱟ ᱫᱚ ᱦᱚᱲᱮᱫ ᱫᱟᱹᱞ ᱟᱨ ᱱᱚᱣᱟ ᱫᱚ ᱦᱟᱹᱠᱩ ᱠᱟᱱᱟ ᱠᱚ ᱮᱱᱟᱝ ᱠᱚ᱾ The next day. ᱥᱟᱱᱟᱢ ᱠᱚᱜᱮ ᱥᱟᱹᱜᱩᱱ ᱥᱮᱛᱟᱜ᱾ ᱦᱚᱞᱟ ᱠᱷᱚᱱᱮ ᱡᱟᱹᱯᱩᱫ ᱟᱵᱚᱱ ᱠᱟᱱᱟ, ᱛᱮᱦᱮᱧ ᱦᱚᱸ ᱱᱟᱜ ᱛᱷᱤᱨ ᱜᱮ ᱵᱟᱭ ᱛᱷᱤᱨ ᱟᱠᱟᱫᱼᱟ᱾ ᱟᱨ ᱢᱮᱥᱤᱱ ᱵᱚᱱ ᱧᱮᱞ ᱟᱹᱜᱩ ᱧᱚᱜᱟ, ᱴᱩᱞᱩ ᱢᱮᱥᱤᱱ ᱱᱚᱰᱮ ᱵᱚᱱ ᱟᱬᱜᱚ ᱟᱠᱟᱫ, ᱚᱱᱟ ᱵᱚᱱ ᱧᱮᱞ ᱤᱫᱤ ᱧᱚᱜᱟ ᱥᱮᱛᱟᱜ ᱨᱮ᱾ ᱛᱤᱱᱟᱹᱜ ᱪᱮᱫ ᱠᱚ ᱪᱤᱠᱟᱹ ᱟᱠᱟᱱᱟ, ᱢᱟ ᱵᱟᱠᱷᱟᱱ ᱩᱱᱩᱢ ᱠᱚᱜᱼᱟ᱾ ᱤᱥ, ᱟᱨ ᱠᱟᱹᱡ ᱠᱟᱹᱡ ᱵᱟᱭ ᱥᱮᱴᱮᱨ ᱟᱠᱟᱱᱟ᱾ ᱢᱟᱲᱟᱝ ᱫᱚ ᱱᱚᱣᱟ ᱠᱷᱚᱱ ᱞᱟᱛᱟᱨ ᱨᱮ ᱛᱟᱦᱮᱸ ᱞᱮᱱᱟ, ᱱᱤᱛᱚᱜ ᱢᱟ ᱯᱩᱨᱟᱹ ᱛᱤ ᱛᱮᱜᱮ ᱥᱮᱴᱮᱨᱚᱜᱼᱟ ᱫᱟᱜ᱾ ᱟᱨ ᱟᱵᱚᱣᱟᱜ ᱫᱚ ᱱᱟᱦᱟᱜ ᱱᱚᱜᱼᱚᱭ, ᱟᱨ ᱢᱤᱫ ᱦᱚᱲᱟᱜ ᱫᱚ ᱚᱱᱮ ᱛᱟᱨᱟ᱾ ᱴᱷᱤᱠ ᱜᱮᱭᱟ, ᱡᱚᱛᱚ ᱢᱮᱥᱤᱱ ᱜᱮ ᱳᱠᱮ ᱜᱮᱭᱟ, ᱵᱟᱭ ᱩᱱᱩᱢ ᱟᱠᱟᱱᱟ᱾ ᱟᱨ ᱚᱱᱠᱟ ᱢᱟ ᱱᱟᱦᱟᱜ ᱪᱮᱛᱟᱱ ᱫᱷᱟᱨᱮ ᱨᱮᱜᱮ ᱵᱚᱱ ᱛᱚᱞ ᱟᱠᱟᱫ ᱫᱚ, ᱚᱱᱟ ᱤᱫᱤ ᱛᱮ ᱩᱱᱩᱢ ᱨᱮᱱᱟᱜ ᱪᱟᱱᱥ ᱢᱟ ᱵᱟᱹᱱᱩᱜ ᱜᱮᱭᱟ᱾ ᱫᱟᱜ ᱫᱚ ᱯᱩᱨᱟᱹ ᱯᱮᱨᱮᱡ ᱩᱛᱟᱹᱨ ᱟᱠᱟᱱᱟ᱾ ᱟᱨ ᱱᱚᱛᱮ ᱵᱚᱱ ᱧᱮᱞ ᱞᱮᱠᱷᱟᱱ ᱫᱚ ᱯᱩᱨᱟᱹ ᱫᱟᱜ ᱞᱤᱸᱡᱤᱱ ᱠᱟᱱᱟ᱾ ᱛᱮᱦᱮᱧ ᱢᱟ ᱥᱚᱱᱤᱵᱟᱨ ᱠᱟᱱᱟ ᱟᱨ ᱱᱩᱭ ᱵᱟᱹᱵᱩ ᱠᱚᱲᱟ ᱫᱚ ᱥᱮᱛᱟᱜ ᱨᱮᱜᱮ ᱱᱟᱦᱟᱜ ᱥᱟᱡᱟᱣ ᱥᱟᱯᱲᱟᱣ ᱠᱟᱛᱮᱫ ᱮ ᱚᱰᱚᱠ ᱠᱟᱱᱟ᱾ ᱯᱟᱣᱰᱟᱨ ᱠᱚᱢ ᱞᱟᱜᱟᱣ ᱠᱟᱜᱼᱟ ᱪᱮ ᱵᱟᱝᱟ? ᱦᱮᱸ᱾ ᱞᱟᱜᱟᱣ ᱜᱮ ᱛᱚ? ᱦᱮᱸ᱾ ᱪᱮᱫ ᱪᱷᱩᱴᱤ ᱦᱩᱭᱩᱜᱼᱟ ᱛᱮᱦᱮᱧ ᱫᱚ ᱵᱟᱠᱷᱟᱱ? ᱦᱟᱯᱮ ᱵᱟᱯᱞᱟ ᱨᱮ ᱦᱩᱭᱩᱜᱼᱟ᱾ ᱟᱫᱚ ᱫᱟᱜ ᱜᱮ ᱫᱚᱭ, ᱪᱤᱠᱟᱢ ᱪᱟᱞᱟᱜᱼᱟ? ᱫᱟᱜ ᱨᱮᱦᱚᱸ ᱜᱮ᱾ ᱟᱪᱪᱷᱟ, ᱴᱷᱤᱠ ᱜᱮᱭᱟ ᱛᱚᱵᱮ᱾ ᱥᱮᱴᱮᱨ ᱞᱮᱱ ᱢᱮ ᱥᱠᱩᱞ ᱫᱚ, ᱦᱳᱭ᱾ ᱚᱰᱚᱠ ᱟᱠᱟᱱ ᱫᱚᱢ᱾ ᱟᱨ ᱱᱩᱭ ᱠᱚᱲᱟ ᱫᱚ ᱛᱟᱵᱚᱱ ᱯᱩᱨᱟᱹ ᱫᱟᱜ ᱡᱟᱹᱯᱩᱫ ᱨᱮᱦᱚᱸ ᱥᱠᱩᱞᱮ ᱢᱚᱱᱮ ᱟᱠᱟᱜᱼᱟ᱾ ᱟᱹᱵᱤᱱ ᱫᱚᱵᱤᱱ ᱪᱟᱞᱟᱜᱼᱟ ᱪᱮ ᱵᱟᱝᱟ ᱥᱠᱩᱞ? ᱪᱟᱞᱟᱜ ᱜᱮᱭᱟᱞᱤᱧ᱾ ᱚ, ᱫᱟᱹᱛᱟᱹᱱᱤ ᱜᱮ ᱟᱹᱣᱨᱤ ᱦᱩᱭᱩᱜᱼᱟ? ᱦᱳᱭ᱾ ᱴᱷᱤᱠ, ᱴᱷᱤᱠ, ᱛᱚᱵᱮ ᱱᱩᱠᱤᱱ ᱫᱚ ᱛᱟᱵᱚᱱ ᱟᱹᱣᱨᱤ ᱠᱤᱱ ᱵᱨᱩᱥ ᱨᱮᱰᱤᱜᱼᱟ᱾ ᱟᱨ ᱟᱵᱚ ᱦᱚᱸ ᱱᱟᱦᱟᱜ ᱦᱚᱞᱟ ᱞᱮᱠᱟ ᱜᱮ ᱵᱤᱴᱤ ᱫᱚ ᱛᱮᱦᱮᱧ ᱫᱚ ᱱᱟᱦᱟᱜ ᱵᱚᱱ ᱪᱷᱩᱴᱤ ᱠᱟᱭ ᱠᱟᱱᱟ, ᱵᱟᱵᱚᱱ ᱤᱫᱤ ᱠᱟᱭ ᱠᱟᱱᱟ᱾ ᱱᱚᱝᱠᱟ ᱫᱟᱜ ᱡᱟᱹᱯᱩᱫ ᱨᱮ ᱦᱤᱡᱩᱜ ᱥᱮᱱᱚᱜ ᱦᱚᱸ ᱞᱚᱦᱚᱫᱼᱟ ᱟᱨ ᱜᱤᱫᱽᱨᱟᱹ ᱦᱚᱸ ᱠᱚᱢ ᱫᱷᱟᱨᱟ ᱠᱚ ᱦᱤᱡᱩᱜᱼᱟ, ᱚᱱᱟ ᱤᱫᱤ ᱛᱮ ᱱᱟᱦᱟᱜ ᱛᱮᱦᱮᱧ ᱫᱚ ᱵᱤᱴᱤ ᱫᱚᱵᱚᱱ ᱪᱷᱩᱴᱤ ᱦᱚᱪᱚ ᱠᱟᱭ ᱠᱟᱱᱟ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾